Everyone, welcome back to another video. So ᱤᱧ ᱢᱟᱨᱥᱟᱞ, ᱟᱯᱮ ᱧᱮᱞᱟ ᱢᱟᱨᱥᱟᱞ ᱢᱩᱨᱢᱩ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱛᱚ ᱱᱤᱛᱚᱜ ᱱᱟᱦᱟᱜ ᱫᱟᱬᱟ ᱵᱟᱲᱟ ᱠᱟᱹᱴᱤᱡ ᱦᱮᱡ ᱧᱚᱜ ᱦᱩᱭ ᱟᱠᱟᱱᱟ, ᱟᱨ ᱟᱹᱰᱤ ᱫᱤᱱ ᱯᱚᱨᱮ ᱵᱷᱤᱰᱤᱭᱳ ᱟᱨ ᱱᱟᱦᱟᱜ ᱥᱩᱴ ᱦᱩᱭᱩᱜ ᱠᱟᱱᱟ, ᱵᱷᱞᱚᱜᱥ ᱵᱷᱤᱰᱤᱭᱳ᱾ ᱛᱚ ᱟᱯᱮ ᱱᱟᱦᱟᱜ ᱧᱮᱞ ᱯᱮ ᱛᱟᱵᱚᱱ, ᱟᱨ ᱡᱟᱦᱟᱸᱭ ᱠᱚ ᱪᱮᱱᱮᱞ ᱨᱮ ᱱᱟᱣᱟ ᱦᱮᱱᱟᱜ ᱯᱮ ᱤᱱᱟᱹᱠᱷᱟᱱ ᱪᱮᱱᱮᱞ ᱥᱟᱵᱥᱠᱨᱟᱭᱤᱵ ᱠᱟᱜ ᱯᱮ, ᱥᱟᱶᱛᱮ ᱵᱷᱤᱰᱤᱭᱳ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱟᱨ ᱢᱤᱫᱴᱟᱝ ᱡᱟᱦᱟᱸ ᱱᱮᱥᱟ ᱰᱮᱢ ᱦᱮᱱᱟᱜ ᱱᱟᱦᱟᱜ, ᱛᱚ ᱱᱮᱥᱟ ᱰᱮᱢ ᱥᱮᱫ ᱱᱟᱦᱟᱜ ᱤᱭᱟᱹ ᱠᱟᱱᱟ, ᱛᱚ ᱟᱹᱞᱤᱧ ᱱᱮᱥᱟ ᱰᱮᱢ ᱞᱤᱧ ᱪᱟᱞᱟᱜ ᱠᱟᱱᱟ᱾ ᱛᱚ ᱚᱱᱛᱮ ᱱᱟᱦᱟᱜ ᱥᱮᱱ ᱠᱟᱛᱮ ᱞᱤᱧ ᱫᱮᱠᱷᱟᱣ ᱟᱯᱮ ᱠᱟᱱᱟ ᱱᱮᱥᱟ ᱰᱮᱢ ᱨᱮᱱᱟᱜ ᱞᱳᱠᱮᱥᱚᱱ ᱠᱚ ᱪᱮᱫ ᱞᱮᱠᱟ ᱦᱮᱱᱟᱜᱼᱟ᱾ ᱛᱚ ᱯᱷᱟᱭᱱᱟᱞᱤ ᱜᱟᱭᱤᱥ, ᱥᱮᱴᱮᱨ ᱦᱩᱭᱱᱟ ᱱᱮᱥᱟ ᱰᱮᱢ᱾ ᱵᱷᱤᱛᱨᱤ ᱥᱮᱫ ᱱᱟᱦᱟᱜ ᱮᱱᱴᱟᱨ ᱦᱩᱭᱩᱜ ᱠᱟᱱᱟ᱾ ᱛᱚ ᱱᱚᱜᱼᱚᱭ ᱱᱚᱝᱠᱟ ᱰᱮᱢ ᱫᱚ ᱱᱟᱦᱟᱜ ᱦᱮᱱᱟᱜᱼᱟ, ᱟᱨ ᱱᱚᱣᱟ ᱱᱮᱥᱟ ᱰᱮᱢ ᱨᱮᱠᱚ ᱡᱟᱣᱨᱟᱜᱼᱟ, ᱡᱟᱦᱟᱸ ᱫᱚ ᱡᱟᱱᱩᱣᱟᱨᱤ 1st, ᱢᱟᱱᱮ ᱯᱨᱚᱛᱤ ᱵᱚᱨᱥᱚ, ᱢᱟᱱᱮ ᱱᱤᱭᱩ ᱤᱭᱟᱨ ᱱᱟᱦᱟᱜ, ᱡᱟᱦᱟᱸ ᱜᱮ ᱱᱟᱦᱟᱜ ᱱᱤᱭᱩ ᱤᱭᱟᱨ ᱛᱟᱦᱮᱱᱟ, ᱛᱚ ᱱᱤᱭᱩ ᱤᱭᱟᱨ ᱦᱤᱞᱳᱜ ᱡᱟᱨᱣᱟᱜ ᱟᱠᱚ ᱱᱚᱰᱮ ᱟᱨ ᱯᱟᱨᱴᱤᱭᱟᱠᱚ᱾ ᱟᱨ ᱚᱱᱟ ᱥᱟᱶᱛᱮ ᱱᱚᱛᱮ ᱨᱮ ᱢᱤᱫᱴᱮᱱ ᱜᱚᱰᱟ ᱦᱮᱱᱟᱜᱼᱟ ᱚᱱᱛᱮ ᱨᱮ, ᱛᱚ ᱚᱱᱛᱮ ᱨᱮᱫᱚ ᱰᱨᱟᱢᱟ ᱠᱚ ᱦᱩᱭᱩᱜᱼᱟ, ᱯᱷᱩᱴᱵᱚᱞ ᱮᱱᱮᱡ ᱠᱚ ᱦᱩᱭᱩᱜᱼᱟ᱾ ᱟᱨ ᱟᱹᱞᱤᱧ ᱱᱟᱦᱟᱜ ᱞᱤᱧ ᱮᱱᱴᱟᱨ ᱠᱮᱜᱼᱟ ᱱᱮᱥᱟ ᱰᱮᱢ ᱨᱮ᱾ ᱛᱚ ᱱᱚᱛᱮ ᱱᱟᱦᱟᱜ ᱯᱟᱨᱠ ᱠᱚ ᱦᱮᱱᱟᱜ ᱵᱟᱲᱟ ᱠᱚ ᱞᱟᱹᱭᱟ, ᱵᱮᱱᱟᱣ ᱟᱠᱟᱫ ᱠᱚ᱾ ᱛᱚ ᱚᱱᱟ ᱠᱚ ᱱᱟᱦᱟᱜ ᱧᱮᱞ ᱧᱚᱜ ᱦᱩᱭᱩᱜᱼᱟ ᱚᱠᱟ ᱥᱮᱫ ᱨᱮ ᱪᱮᱫ ᱞᱮᱠᱟ ᱦᱮᱱᱟᱜᱼᱟ᱾ ᱟᱨ ᱱᱤᱛᱚᱜ ᱫᱚ ᱱᱟᱦᱟᱜ ᱦᱚᱲ ᱠᱚ ᱵᱟᱹᱱᱩᱜ ᱠᱚᱣᱟ, ᱟᱹᱞᱤᱧ ᱜᱮ ᱱᱟᱦᱟᱜ ᱦᱮᱱᱟᱜ ᱞᱤᱧᱟ᱾ ᱟᱨ ᱵᱮᱠᱜᱨᱟᱣᱩᱱᱰ ᱨᱮ ᱦᱮᱱᱟᱜᱼᱟ ᱱᱟᱦᱟᱜ ᱱᱮᱥᱟ ᱰᱮᱢ᱾ ᱟᱹᱰᱤ ᱦᱚᱲ ᱯᱮ ᱧᱮᱞ ᱟᱠᱟᱫ ᱜᱮᱭᱟ ᱧᱮᱞ ᱢᱟ, ᱯᱟᱨ ᱵᱷᱤᱰᱤᱭᱳ ᱧᱮᱞ ᱯᱮ ᱱᱟᱦᱟᱜ ᱛᱟᱵᱚᱱ᱾ ᱟᱨ ᱱᱩᱭ ᱛᱟᱹᱞᱤᱧ ᱦᱤᱨᱳ ᱞᱤᱧ ᱟᱹᱜᱩ ᱟᱠᱟᱫᱮᱭᱟ ᱤᱧ ᱥᱟᱞᱟᱜ ᱱᱟᱦᱟᱜ᱾ ᱟᱨ ᱟᱹᱞᱤᱧ ᱵᱟᱨ ᱦᱚᱲ ᱜᱮ ᱦᱮᱱᱟᱜ ᱞᱤᱧᱟ᱾ ᱦᱟᱹᱠᱩ ᱠᱚ ᱜᱚᱡ ᱵᱟᱲᱟ ᱠᱚᱣᱟ ᱯᱟᱞᱮ, ᱚᱱᱟ ᱚᱱᱛᱮ ᱨᱮ ᱢᱤᱫᱴᱮᱱ ᱰᱷᱚᱸᱜᱟ ᱢᱤᱫᱴᱮᱱ ᱦᱮᱱᱟᱜᱼᱟ᱾ ᱟᱨ ᱩᱢ ᱠᱚᱦᱚᱸ ᱦᱮᱡ ᱵᱟᱲᱟᱜ ᱟᱠᱚ ᱦᱚᱲ ᱠᱚ᱾ ᱢᱤᱫ ᱫᱷᱟᱣ ᱛᱟᱦᱮᱱ ᱤᱧ ᱦᱮᱡ ᱮᱱᱟ, ᱢᱤᱫ ᱫᱷᱟᱣ ᱜᱤᱧ ᱩᱢ ᱟᱠᱟᱱᱟ᱾ ᱟᱨ ᱦᱮᱡ ᱫᱚ ᱰᱷᱮᱨ ᱫᱷᱟᱣ ᱜᱤᱧ ᱦᱮᱡ ᱟᱠᱟᱱᱟ, ᱵᱟᱴ ᱩᱢ ᱛᱟᱵᱚᱱ ᱢᱤᱫ ᱫᱷᱟᱣ ᱤᱧ ᱩᱢ ᱟᱠᱟᱱᱟ᱾ ᱮᱠᱪᱩᱭᱮᱞᱤ ᱵᱚᱨᱚ ᱵᱩᱡᱷᱟᱹᱜᱼᱟ ᱰᱮᱢ ᱠᱚᱨᱮ, ᱩᱱᱟᱹᱜ ᱢᱟᱨᱟᱝ ᱰᱮᱢ ᱦᱮᱱᱟᱜᱼᱟ, ᱢᱤᱫᱴᱟᱝ ᱜᱟᱱ ᱢᱟ ᱡᱟᱦᱟᱱᱤᱡ ᱢᱟᱨᱟᱝ ᱫᱷᱟᱨᱟ ᱡᱟᱱᱣᱟᱨ ᱮ ᱛᱟᱦᱮᱱ ᱜᱮᱭᱟ ᱵᱷᱟᱭ, ᱛᱚ ᱵᱚᱨᱚ ᱵᱩᱡᱷᱟᱹᱜᱼᱟ ᱯᱟᱪᱮᱫ ᱜᱮᱨ ᱮᱢᱟᱱ ᱵᱚᱱᱟ, ᱪᱮᱫ ᱴᱷᱤᱠᱟᱹᱱ ᱦᱮᱱᱟᱜᱼᱟ, ᱫᱟᱜ ᱵᱷᱤᱛᱤᱨ ᱨᱮᱫᱚ ᱟᱠᱚᱣᱟᱜ ᱯᱟᱣᱟᱨ ᱦᱮᱱᱟᱜᱼᱟ᱾ ᱛᱚ ᱪᱚᱞᱚ, ᱱᱚᱜᱼᱚᱭ ᱱᱚᱝᱠᱟ ᱱᱟᱦᱟᱜ ᱵᱮᱱᱟᱣ ᱟᱠᱟᱱᱟ ᱵᱷᱤᱡᱤᱴᱚᱨ ᱠᱚ ᱞᱟᱹᱜᱤᱫ, ᱡᱟᱦᱟᱸ ᱱᱟᱦᱟᱜ ᱫᱟᱬᱟᱱ ᱠᱚᱠᱚ ᱦᱤᱡᱩᱜᱼᱟ, ᱩᱱᱠᱩ ᱠᱚ ᱞᱟᱹᱜᱤᱫ ᱱᱚᱜᱼᱚ ᱱᱚᱝᱠᱟ ᱛᱮ ᱱᱟᱦᱟᱜ ᱵᱮᱱᱟᱣ ᱟᱠᱟᱱᱟ ᱰᱮᱢ᱾ ᱱᱚᱣᱟ ᱟᱲᱮ ᱠᱟᱱᱟ, ᱱᱚᱣᱟ ᱫᱚ ᱟᱲᱮ ᱪᱮᱛᱟᱱ ᱨᱮ ᱱᱚᱜᱼᱚᱭ ᱱᱚᱝᱠᱟ ᱠᱚ ᱵᱮᱱᱟᱣ ᱟᱠᱟᱫᱼᱟ᱾ ᱟᱨ ᱵᱷᱤᱛᱨᱤ ᱨᱮ ᱚᱱᱮ ᱚᱱᱠᱟ ᱢᱤᱫᱴᱮᱡ ᱦᱮᱱᱟᱜᱼᱟ, ᱱᱚᱰᱮ ᱢᱤᱫᱴᱮᱡ ᱦᱮᱱᱟᱜᱼᱟ, ᱤᱭᱟᱹ ᱞᱮᱠᱟ, ᱫᱤᱯᱚ ᱞᱮᱠᱟ ᱦᱮᱱᱟᱜᱼᱟ, ᱡᱟᱦᱟᱸ ᱠᱚ ᱢᱮᱱᱟ, ᱪᱮᱫ ᱤᱧ ᱢᱮᱱᱟ, ᱦᱚᱸ, ᱫᱤᱯᱚ ᱜᱮᱠᱚ ᱢᱮᱱᱟ, ᱪᱮᱫ ᱪᱚ ᱱᱟᱜ ᱠᱚ ᱢᱮᱱᱟ ᱤᱝᱞᱤᱥ ᱛᱮ, ᱦᱤᱲᱤᱧ ᱠᱮᱜᱼᱟ᱾ ᱟᱨ ᱚᱱᱮ ᱚᱸᱰᱮ ᱢᱤᱫᱴᱮᱡ ᱦᱮᱱᱟᱜᱼᱟ, ᱡᱟᱦᱟᱸ ᱫᱟᱜ ᱛᱟᱞᱟ ᱨᱮ ᱱᱟᱜ, ᱚᱸᱰᱮ ᱫᱚ ᱪᱮᱫ ᱦᱮᱱᱟᱜᱼᱟ, ᱪᱮ ᱤᱭᱟᱹ ᱜᱮ ᱦᱮᱱᱟᱜᱼᱟ, ᱢᱟᱱᱮ ᱜᱷᱟᱥ ᱠᱚᱜᱮ, ᱫᱟᱨᱮ ᱠᱚᱜᱮ ᱦᱮᱱᱟᱜᱼᱟ, ᱪᱮ ᱠᱟᱹᱴᱤᱡ ᱫᱩᱢᱯᱩ ᱫᱷᱟᱨᱟ ᱦᱮᱱᱟᱜᱼᱟ, ᱚᱱᱟ ᱠᱷᱟᱹᱛᱤᱨ ᱱᱟᱜ ᱚᱱᱠᱟ ᱦᱮᱱᱟᱜ, ᱵᱟᱭ ᱢᱮᱱᱚᱜ ᱠᱟᱱᱟ᱾ ᱟᱨ ᱱᱚᱛᱮ ᱠᱚᱫᱚ ᱦᱮᱱᱟᱜᱼᱟ ᱟᱹᱛᱩ ᱠᱚ, ᱥᱟᱶᱛᱮ ᱱᱚᱰᱮ ᱢᱤᱫᱴᱟᱝ ᱵᱩᱨᱩ ᱦᱮᱱᱟᱜᱼᱟ, ᱱᱚᱰᱮ ᱢᱤᱫᱴᱟᱝ ᱵᱩᱨᱩ ᱦᱮᱱᱟᱜᱼᱟ, ᱚᱱᱟ ᱛᱟᱞᱟ ᱨᱮᱱᱟᱜ ᱱᱮᱥᱟᱲᱮᱢ ᱦᱮᱱᱟᱜᱼᱟ, ᱟᱨ ᱱᱟᱛᱮ ᱨᱮᱦᱚᱸ ᱵᱩᱨᱩ ᱦᱮᱱᱟᱜᱼᱟ᱾ ᱮᱠᱪᱩᱭᱮᱞᱤ ᱱᱚᱣᱟ ᱫᱚ ᱦᱩᱰᱤᱧ ᱫᱷᱟᱨᱟ ᱰᱮᱢ ᱠᱟᱱ ᱜᱮᱭᱟ᱾ ᱟᱨ 1 ᱛᱟᱹᱨᱤᱠᱷ ᱦᱤᱞᱳᱜ ᱜᱮ ᱦᱚᱲ ᱠᱚ ᱮᱱᱡᱚᱭᱟ ᱱᱚᱰᱮ ᱵᱤᱥᱛᱤ, ᱟᱨ ᱮᱴᱟᱜ ᱫᱤᱱ ᱫᱚ ᱵᱟᱠᱚ ᱧᱟᱢᱚᱜᱼᱟ᱾ ᱱᱤᱭᱟᱹ ᱥᱩᱨ ᱠᱚᱨᱮᱱ ᱜᱮ ᱩᱢ ᱵᱟᱲᱟ ᱠᱚᱜᱮ ᱠᱚ ᱦᱮᱡ ᱠᱚᱜᱼᱟ, ᱟᱨ ᱚᱱᱠᱟ ᱵᱤᱥᱛᱤ ᱦᱚᱲ ᱵᱟᱹᱱᱩᱜ ᱠᱚᱣᱟ᱾ ᱟᱲᱮ ᱠᱚᱫᱚ ᱢᱟᱨᱟᱝ ᱢᱟᱨᱟᱝ ᱜᱮ ᱵᱮᱱᱟᱣ ᱟᱠᱟᱱᱟ ᱱᱟᱦᱟᱜ᱾ ᱱᱟᱣᱟ ᱥᱟᱭᱤᱰ ᱦᱚᱸ ᱚᱱᱠᱟ ᱫᱚ ᱵᱮᱥ ᱜᱮᱠᱚ ᱵᱮᱱᱟᱣ ᱟᱠᱟᱫᱼᱟ, ᱫᱷᱤᱨᱤ ᱠᱚᱛᱮ ᱵᱮᱱᱟᱣ ᱟᱠᱟᱱᱟ᱾ ᱛᱚ ᱫᱮᱞᱟ, ᱦᱟᱱᱛᱮ ᱢᱟᱲᱟᱝ ᱥᱮᱫᱟᱜ ᱵᱷᱤᱰᱤᱭᱳ ᱛᱟᱵᱚᱱ ᱮᱱᱡᱚᱭ ᱯᱮ᱾ ᱚᱱᱛᱮ ᱞᱤᱧ ᱪᱟᱞᱟᱜ ᱠᱟᱱᱟ᱾ ᱟᱨ ᱚᱱᱮ ᱚᱱᱟ ᱡᱟᱭᱜᱟ ᱚᱱᱛᱮ ᱨᱮ ᱢᱤᱫᱴᱮᱱ ᱦᱟᱸᱜ ᱦᱮᱱᱟᱜᱼᱟ, ᱛᱚ ᱚᱱᱛᱮ ᱨᱮᱜᱮ ᱯᱟᱞᱮᱱ ᱦᱟᱸᱜ ᱛᱷᱚᱲᱟ ᱦᱩᱰᱤᱧ ᱫᱷᱟᱨᱟ ᱯᱟᱨᱠ ᱞᱮᱠᱟ ᱠᱚ ᱵᱮᱱᱟᱣ ᱟᱠᱟᱫᱼᱟ, ᱵᱟᱵᱚ ᱵᱟᱰᱟᱭᱟ᱾ ᱛᱚ ᱚᱱᱛᱮ ᱨᱮᱜᱮ ᱡᱟᱦᱟᱸ ᱜᱮᱴ ᱦᱚᱸ ᱦᱮᱱᱟᱜᱼᱟ ᱫᱟᱜ ᱯᱟᱥ ᱞᱟᱹᱜᱤᱫ ᱛᱮ᱾ ᱛᱟᱦᱚᱞᱮ ᱚᱱᱛᱮ ᱥᱮᱱ ᱠᱟᱛᱮ ᱦᱟᱸᱜ ᱧᱮᱞ ᱦᱩᱭᱩᱜᱼᱟ ᱚᱱᱛᱮ ᱨᱮ ᱪᱮᱫ ᱞᱮᱠᱟ ᱵᱮᱱᱟᱣ ᱟᱠᱟᱱᱟ᱾ ᱛᱚ ᱟᱯᱮ ᱠᱟᱹᱴᱤᱡ ᱱᱚᱰᱮ ᱠᱷᱚᱱᱟᱜ ᱵᱷᱤᱰᱤᱭᱳ ᱠᱟᱹᱴᱤᱡ ᱮᱱᱡᱚᱭ ᱤᱫᱤ ᱧᱚᱜ ᱯᱮ᱾ ᱛᱚ ᱜᱟᱭᱥ, ᱯᱷᱟᱭᱱᱟᱞᱤ ᱥᱮᱴᱮᱨ ᱦᱩᱭᱱᱟ ᱢᱩᱪᱟᱹᱫ ᱥᱮᱫ᱾ ᱟᱨᱟᱣᱩᱱᱰ 2 ᱴᱩ 3 ᱠᱤᱞᱳᱢᱤᱴᱟᱨᱥ ᱛᱟᱲᱟᱢ ᱦᱩᱭᱱᱟ, ᱛᱟᱨᱯᱚᱨᱮ ᱱᱟᱜ ᱱᱚᱣᱟ ᱢᱩᱪᱟᱹᱫ ᱥᱮᱫ ᱥᱮᱴᱮᱨ ᱦᱩᱭᱱᱟ᱾ ᱟᱨ ᱱᱚᱜᱼᱚᱭ ᱱᱚᱝᱠᱟ ᱱᱟᱜ ᱱᱟᱡᱟᱨᱟ ᱦᱮᱱᱟᱜᱼᱟ, ᱦᱟᱱᱛᱮ ᱨᱮ ᱵᱩᱨᱩ ᱠᱚ ᱦᱮᱱᱟᱜᱼᱟ, ᱱᱚᱛᱮ ᱠᱚᱨᱮ ᱦᱚᱸ᱾ ᱚᱱᱟ ᱛᱟᱞᱟᱨᱮ ᱢᱤᱫᱴᱮᱡ ᱰᱮᱢ ᱦᱮᱱᱟᱜᱼᱟ, ᱪᱷᱳᱴᱟ ᱥᱟ ᱰᱮᱢ, ᱯᱭᱟᱨᱟ ᱥᱟ ᱰᱮᱢ᱾ ᱟᱨ ᱞᱩᱠ ᱫᱚ ᱱᱚᱜᱼᱚᱭ ᱱᱚᱝᱠᱟ ᱦᱮᱱᱟᱜᱼᱟ ᱛᱟᱵᱚᱱ᱾ ᱱᱤᱛᱚᱜ ᱥᱤᱛᱩᱝ ᱦᱚᱸ ᱯᱩᱨᱟᱹ ᱛᱟᱜᱽᱲᱟᱭ ᱥᱤᱛᱩᱝ ᱮᱜᱼᱟ᱾ ᱟᱨ ᱞᱟᱛᱟᱨ ᱥᱮᱫ ᱨᱮ ᱢᱤᱫᱴᱮᱱ ᱦᱟᱸᱜ ᱵᱮᱱᱟᱣ ᱧᱚᱜ ᱟᱠᱟᱫ ᱠᱚ ᱪᱷᱳᱴᱟ ᱢᱳᱴᱟ ᱯᱟᱨᱠ ᱦᱮᱱᱟᱜᱼᱟ ᱞᱟᱛᱟᱨ ᱥᱮᱫ ᱨᱮ᱾ ᱛᱚ ᱚᱱᱛᱮ ᱦᱚᱸ ᱱᱟᱜ ᱟᱬᱜᱚ ᱦᱩᱭᱩᱜᱼᱟ᱾ ᱟᱨ ᱦᱟᱸᱰᱮ ᱫᱚ ᱱᱟᱜ ᱫᱟᱜ ᱢᱤᱫᱴᱮᱡ ᱜᱮᱴ ᱦᱮᱱᱟᱜᱼᱟ, ᱱᱚᱸᱰᱮ ᱫᱚ ᱢᱤᱫᱴᱮᱡ ᱜᱮᱴ ᱦᱮᱱᱟᱜᱼᱟ ᱫᱟᱜ ᱯᱟᱥ ᱞᱟᱹᱜᱤᱫ ᱛᱮ, ᱚᱸᱰᱮ ᱜᱮᱴ ᱦᱮᱱᱟᱜᱼᱟ᱾ ᱟᱨ ᱱᱚᱜᱼᱚ ᱱᱚᱣᱟ ᱥᱟᱭᱤᱰ ᱠᱷᱚᱱᱟᱜ ᱱᱟᱜ, ᱱᱚᱛᱮ ᱠᱷᱚᱱᱟᱜ ᱱᱟᱜ ᱫᱟᱜ ᱫᱚ ᱪᱟᱞᱟᱜ ᱠᱟᱱᱟ ᱦᱟᱱᱟ ᱥᱟᱭᱤᱰ, ᱱᱚᱰᱮ ᱠᱷᱚᱱᱟᱜ᱾ ᱚᱱᱛᱮ ᱨᱮ ᱚᱠᱟ ᱥᱮᱫ ᱨᱮᱪᱚ ᱱᱟᱜ ᱦᱮᱱᱟᱜᱼᱟ ᱫᱟᱜ ᱥᱮᱱᱚᱜ ᱞᱟᱹᱜᱤᱫ, ᱵᱟᱹᱧ ᱧᱮᱞ ᱟᱠᱟᱫᱼᱟ, ᱵᱟᱵᱚ ᱵᱟᱰᱟᱭᱟ᱾ ᱟᱨ ᱦᱟᱸᱰᱮ ᱱᱟᱜ ᱚᱰᱚᱠᱚᱜ ᱠᱟᱱᱟ ᱱᱚᱣᱟ ᱥᱟᱭᱤᱰ ᱨᱮ᱾ ᱟᱨ ᱱᱚᱛᱮ ᱨᱮ ᱢᱤᱫᱴᱮᱡ ᱪᱷᱳᱴᱟ ᱰᱮᱢ ᱦᱮᱱᱟᱜᱼᱟ, ᱪᱷᱳᱴᱟ ᱰᱮᱢ ᱦᱮᱱᱟᱜᱼᱟ, ᱪᱷᱳᱴᱟ ᱯᱟᱨᱠ ᱢᱤᱫᱴᱮᱡ ᱦᱮᱱᱟᱜᱼᱟ᱾ ᱟᱨ ᱱᱟᱜᱼᱟᱭ ᱱᱚᱛᱮ ᱨᱮᱦᱚᱸ ᱫᱟᱜ ᱯᱟᱥᱚᱜᱼᱟ, ᱡᱟᱦᱟᱸ ᱛᱤᱥ ᱳᱵᱷᱟᱨᱞᱳᱰ ᱞᱮᱱᱠᱷᱟᱱ ᱱᱚᱛᱮ ᱨᱮᱦᱚᱸ ᱫᱟᱜ ᱤᱭᱟᱹᱜᱼᱟ, ᱯᱟᱨᱚᱢᱚᱜᱼᱟ᱾ ᱛᱟᱲᱟᱢ ᱟᱠᱟᱫ ᱛᱟᱹᱞᱤᱧ ᱵᱚᱨᱚᱜ ᱠᱟᱱᱟ ᱦᱤᱨᱳ᱾ ᱵᱟᱢ ᱧᱩᱨᱩᱜᱼᱟ, ᱫᱮᱞᱟ ᱦᱤᱡᱩᱜ ᱢᱮ᱾ ᱟᱨ ᱱᱚᱛᱮ ᱨᱮ ᱢᱤᱫᱴᱮᱱ ᱨᱩᱢ ᱠᱟᱱᱟ, ᱦᱮᱱᱟᱜ ᱵᱟᱲᱟ ᱦᱚᱸ᱾ ᱚᱠᱚᱭ ᱠᱚ ᱵᱟᱠᱷᱨᱟ ᱨᱩᱢ ᱠᱚᱫᱚ ᱦᱮᱱᱟᱜᱼᱟ, ᱵᱟᱵᱚ ᱵᱟᱲᱟᱭᱟ᱾ ᱱᱚᱛᱮ ᱨᱮ ᱱᱟᱜ ᱫᱟᱜ ᱯᱟᱨᱚᱢᱚᱜ ᱞᱟᱹᱜᱤᱫ ᱱᱚᱛᱮ ᱨᱮ ᱱᱟᱜ ᱦᱮᱱᱟᱜᱼᱟ ᱟᱨᱦᱚᱸ, ᱡᱟᱦᱟᱸ ᱞᱮᱠᱟ ᱥᱩᱞᱟᱹᱭᱯᱟᱲ ᱰᱮᱢ ᱠᱚᱨᱮ ᱦᱮᱱᱟᱜᱼᱟ ᱜᱮᱴ᱾ ᱛᱚ ᱱᱚᱛᱮ ᱨᱮᱫᱚ ᱮᱠᱪᱩᱭᱮᱞᱤ ᱜᱮᱴ ᱫᱚ ᱵᱟᱹᱱᱩᱜᱼᱟ, ᱱᱚᱜᱼᱚᱭ ᱱᱚᱝᱠᱟ ᱜᱮ ᱱᱟᱜ ᱯᱷᱟᱸᱠᱟ ᱜᱮ ᱦᱮᱱᱟᱜᱼᱟ᱾ ᱡᱟᱦᱟᱸ ᱛᱤᱥ ᱳᱵᱷᱟᱨᱞᱳᱰ ᱞᱮᱱᱠᱷᱟᱱ ᱱᱚᱝᱠᱟ ᱛᱮ ᱦᱟᱱᱛᱮ ᱥᱤᱫᱷᱟᱹ ᱯᱟᱨᱚᱢᱚᱜᱼᱟ᱾ ᱟᱨ ᱤᱱᱠᱟᱹ ᱛᱮᱢᱟ ᱱᱤᱛᱚᱜ ᱦᱚᱸ ᱪᱟᱞᱟᱜ ᱠᱟᱱ ᱜᱮᱭᱟ, ᱚᱸᱰᱮ ᱡᱟᱦᱟᱸ ᱦᱮᱱᱟᱜᱼᱟ ᱦᱩᱰᱤᱧ ᱫᱷᱟᱨᱟ, ᱛᱚ ᱚᱸᱰᱮ ᱠᱷᱚᱱᱟᱜ ᱢᱟ ᱱᱤᱛᱚᱜ ᱦᱚᱸ ᱪᱟᱞᱟᱜ ᱠᱟᱱ ᱜᱮᱭᱟ᱾ ᱵᱟᱴ ᱱᱟᱠᱟ ᱛᱮᱫᱚ ᱡᱟᱦᱟᱸ ᱛᱤᱥ ᱳᱵᱷᱟᱨᱞᱳᱰ ᱠᱟᱛᱮ ᱮᱱᱟᱝ ᱪᱟᱞᱟᱜᱼᱟ᱾ ᱱᱚᱰᱮ ᱣᱟᱨᱱᱤᱝ ᱠᱚ ᱱᱟᱦᱟᱜ ᱠᱚ ᱮᱢ ᱧᱚᱜ ᱟᱠᱟᱜᱼᱟ, ᱛᱚ ᱟᱯᱮ ᱯᱟᱲᱦᱟᱣ ᱯᱮ ᱟᱨ ᱵᱩᱡᱷᱟᱹᱣ ᱯᱮ᱾ ᱵᱟᱥ, ᱱᱚᱜᱼᱚᱭ ᱱᱚᱝᱠᱟᱱᱟᱜ ᱦᱮᱱᱟᱜ ᱛᱟᱵᱚᱱ ᱱᱟᱡᱟᱨᱟ᱾ ᱧᱮᱞ ᱠᱟᱛᱮ ᱢᱚᱡᱟ ᱵᱩᱡᱷᱟᱹᱣ ᱮᱱᱟ ᱥᱮ ᱵᱟᱝ? ᱤᱧ ᱦᱚᱸ ᱟᱹᱰᱤ ᱫᱤᱱ ᱯᱚᱨᱮᱧ ᱢᱮᱱᱮᱫ ᱛᱟᱦᱮᱱ ᱥᱩᱞᱟᱹᱭᱯᱟᱲ ᱰᱮᱢ ᱥᱮᱫ ᱠᱟᱹᱴᱤᱡ ᱫᱟᱬᱟ ᱵᱟᱲᱟ ᱥᱮᱱ ᱧᱚᱜ ᱦᱩᱭᱩᱜᱼᱟ, ᱥᱮᱱ ᱧᱚᱜ ᱦᱩᱭᱩᱜᱼᱟ᱾ ᱛᱚ ᱤᱱᱠᱟᱹ ᱤᱱᱠᱟᱹ ᱛᱮᱜᱮ ᱟᱹᱰᱤ ᱫᱤᱱ ᱯᱚᱨᱮ ᱥᱮᱴᱮᱨ ᱟᱠᱟᱱᱟ ᱱᱟᱦᱟᱜ᱾ ᱟᱨ ᱱᱩᱭ ᱫᱚᱞᱤᱧ ᱵᱚᱨᱚ ᱛᱮ ᱩᱴᱷᱟᱹ ᱠᱟᱱᱟ ᱱᱟᱭ᱾ ᱫᱮᱞᱟ, ᱟᱬᱜᱚᱱᱟ ᱪᱚ᱾ ᱪᱚᱞᱚ, ᱟᱣ᱾ ᱳᱠᱮ, ᱞᱟᱛᱟᱨ ᱥᱮᱫ ᱞᱟᱝ ᱥᱮᱱᱚᱜᱼᱟ ᱚᱱᱛᱮ᱾ ᱛᱚ ᱫᱮᱞᱟ ᱵᱷᱟᱭ, ᱱᱤᱛᱚᱜ ᱯᱟᱨᱠ ᱥᱮᱫ ᱟᱬᱜᱚ ᱧᱚᱜ ᱠᱟᱱᱟ᱾ ᱯᱟᱨᱠ ᱫᱚ ᱵᱟᱝ, ᱮᱱᱠᱷᱟᱱ ᱱᱟᱥᱮᱱᱟᱜ ᱰᱤᱡᱟᱭᱤᱱ ᱠᱚ ᱵᱮᱱᱟᱣ ᱧᱚᱜ ᱟᱠᱟᱫᱼᱟ ᱱᱚᱝᱠᱟᱛᱮ᱾ ᱛᱚ ᱚᱱᱛᱮ ᱦᱚᱸ ᱠᱟᱹᱴᱤᱡ ᱧᱮᱞ ᱧᱚᱜ ᱦᱩᱭᱩᱜ ᱠᱟᱱᱟ᱾ ᱥᱤᱲᱤ ᱥᱤᱲᱤ ᱛᱮ ᱟᱬᱜᱚᱱᱟ, ᱪᱚᱞᱚ᱾ ᱥᱤᱲᱤ ᱠᱚ ᱱᱟᱦᱟᱜ ᱠᱤᱪᱷᱩ ᱵᱮᱱᱟᱣ ᱧᱚᱜ ᱟᱠᱟᱱᱟ ᱱᱚᱝᱠᱟ, ᱠᱚᱞᱚᱨ ᱠᱚᱛᱮ ᱪᱮᱦᱨᱟ ᱠᱚ ᱵᱮᱱᱟᱣ ᱟᱠᱟᱫᱼᱟ᱾ ᱠᱤᱪᱷᱩ ᱫᱟᱨᱮ ᱵᱩᱴᱟᱹ ᱠᱚ ᱦᱮᱱᱟᱜ ᱧᱚᱜᱼᱟ, ᱦᱚᱲ ᱠᱚ ᱦᱮᱡ ᱠᱟᱛᱮ ᱠᱚ ᱮᱱᱡᱚᱭ ᱵᱟᱲᱟ ᱧᱚᱜᱟ ᱱᱚᱰᱮ ᱠᱟᱹᱴᱤᱡ᱾ ᱫᱮᱞᱟ ᱟᱵᱚ ᱚᱱᱛᱮ ᱟᱬᱜᱚ ᱧᱚᱜ ᱦᱩᱭᱩᱜᱼᱟ ᱟᱨ ᱧᱮᱞ ᱧᱚᱜ ᱯᱮ ᱛᱟᱵᱚᱱ᱾ ᱵᱟᱥ, ᱱᱚᱜᱼᱚᱭ ᱱᱚᱝᱠᱟ ᱠᱤᱪᱷᱩ ᱵᱮᱱᱟᱣ ᱧᱚᱜ ᱟᱠᱟᱱᱟ, ᱮᱱᱴᱟᱭᱟᱨ ᱫᱟᱨᱮ ᱠᱚ ᱦᱮᱱᱟᱜ ᱵᱟᱲᱟ ᱧᱚᱜᱼᱟ᱾ ᱱᱚᱸᱰᱮ ᱱᱮᱥᱟ ᱰᱮᱢ ᱨᱮᱱᱟᱜ ᱠᱤᱪᱷᱩ ᱯᱤᱠᱪᱟᱨ ᱠᱚ ᱞᱟᱜᱟᱣ ᱟᱠᱟᱫᱼᱟ᱾ ᱦᱚᱲ ᱠᱚᱠᱚ ᱟᱨᱟᱢ ᱵᱟᱲᱟᱭᱮᱫᱼᱟ, ᱢᱮᱨᱚᱢ ᱵᱷᱤᱰᱤ ᱠᱚ ᱱᱚᱛᱮ ᱨᱮᱠᱚ ᱟᱹᱜᱩ ᱟᱠᱟᱫ ᱠᱚᱣᱟ᱾ ᱱᱚᱜᱼᱚ ᱱᱚᱝᱠᱟ ᱦᱮᱱᱟᱜᱼᱟ᱾ ᱛᱚ ᱟᱨ ᱢᱤᱫᱴᱮᱱ ᱱᱚᱰᱮ ᱡᱟᱦᱟᱸ ᱨᱮ ᱫᱟᱜ ᱚᱰᱚᱠᱚᱜ ᱠᱟᱱᱟ, ᱚᱸᱰᱮ ᱱᱟᱦᱟᱜ ᱥᱮᱱ ᱦᱩᱭᱩᱜ ᱠᱟᱱ ᱛᱟᱵᱚᱱ᱾ ᱱᱚᱣᱟ ᱥᱟᱭᱤᱰ ᱠᱷᱚᱱᱟᱜ ᱱᱚᱜᱼᱚ ᱱᱚᱣᱟ ᱡᱟᱭᱜᱟ ᱫᱟᱜ ᱚᱰᱚᱠᱚᱜ ᱠᱟᱱᱟ, ᱚᱰᱚᱠᱚᱜ ᱠᱟᱱᱟ᱾ ᱟᱨ ᱦᱟᱹᱠᱩ ᱵᱟᱠᱷᱨᱟ ᱠᱤᱪᱷᱩ ᱦᱟᱹᱠᱩ ᱱᱟᱦᱟᱜ ᱯᱟᱞᱮ ᱯᱟᱲᱟᱜ ᱞᱟᱹᱜᱤᱫ ᱠᱚ ᱞᱟᱜᱟᱣ ᱟᱠᱟᱫ ᱚᱸᱰᱮ ᱡᱟᱞᱟᱢ ᱞᱮᱠᱟᱱᱟᱜ᱾ ᱠᱟᱹᱡ ᱠᱟᱹᱡ ᱚᱰᱚᱠᱚᱜ ᱠᱟᱱᱟ, ᱵᱟᱴ ᱱᱚᱰᱮ ᱠᱷᱚᱱᱟᱜ ᱜᱮ ᱱᱚᱝᱠᱟ ᱛᱮ ᱥᱮᱱᱚᱜ ᱠᱟᱱᱟ ᱫᱟᱜ᱾ ᱟᱨ ᱱᱚᱝᱠᱟ ᱛᱮᱫᱚ ᱱᱚᱜᱼᱚᱭ ᱱᱚᱝᱠᱟ ᱞᱩᱠ ᱦᱮᱱᱟᱜᱼᱟ᱾ ᱤᱧ ᱵᱷᱟᱹᱵᱤ ᱞᱮᱫᱼᱟ ᱱᱟᱦᱟᱜ ᱢᱟᱨᱟᱝ ᱫᱷᱟᱨᱟ ᱯᱟᱨᱠ ᱠᱚ ᱵᱮᱱᱟᱣ ᱟᱠᱟᱫᱼᱟ, ᱵᱟᱴ ᱩᱱᱟᱹᱜ ᱢᱟᱨᱟᱝ ᱯᱟᱨᱠ ᱵᱟᱠᱚ ᱵᱮᱱᱟᱣ ᱟᱠᱟᱫᱼᱟ, ᱪᱷᱳᱴᱟ ᱢᱳᱴᱟ ᱜᱮ᱾ ᱛᱚ ᱚᱱᱟ ᱥᱟᱭᱤᱰ ᱨᱮᱱᱟᱜ ᱦᱮᱱᱟᱜᱼᱟ, ᱱᱚᱣᱟ ᱫᱚ ᱯᱟᱹᱪᱷᱞᱟᱹ ᱠᱟᱱᱟ, ᱱᱚᱣᱟ ᱥᱟᱭᱤᱰ ᱨᱮᱱᱟᱜ ᱦᱮᱱᱟᱜᱼᱟ᱾ ᱛᱚ ᱚᱱᱛᱮ ᱫᱚ ᱫᱮᱞᱟ ᱵᱟᱹᱵᱩ᱾ ᱛᱚ ᱯᱷᱟᱭᱱᱟᱞᱤ ᱛᱟᱵᱚᱱ ᱱᱚᱜᱼᱚᱭ ᱱᱚᱝᱠᱟ ᱞᱩᱠ ᱦᱮᱱᱟᱜᱼᱟ ᱱᱚᱣᱟ ᱯᱟᱨᱠ ᱨᱮᱱᱟᱜ ᱱᱟᱦᱟᱜ, ᱪᱷᱳᱴᱟ ᱥᱟ ᱯᱭᱟᱨᱟ ᱥᱟ᱾ ᱦᱚᱲ ᱠᱚ ᱫᱩᱲᱩᱵ ᱵᱟᱲᱟ ᱵᱟᱠᱷᱨᱟ ᱱᱚᱝᱠᱟ ᱛᱮᱦᱚᱸ ᱰᱤᱡᱟᱭᱤᱱ ᱵᱮᱱᱟᱣ ᱟᱠᱟᱱᱟ ᱟᱨ ᱮᱱᱡᱚᱭ ᱵᱟᱲᱟᱭᱟᱠᱚ᱾ ᱚᱸᱰᱮ ᱢᱤᱫᱴᱮᱱ ᱨᱩᱢ ᱦᱮᱱᱟᱜᱼᱟ, ᱱᱚᱸᱰᱮ ᱯᱟᱞᱮ ᱡᱟᱦᱟᱸᱭ ᱠᱤᱯᱚᱨ ᱠᱚᱭ ᱛᱟᱦᱮᱸ ᱠᱚᱜᱼᱟ ᱩᱱᱤᱭᱟᱜ ᱦᱩᱭ ᱫᱟᱲᱮᱭᱟᱜᱼᱟ᱾ ᱟᱨ ᱫᱟᱨᱮ ᱩᱢᱩᱞ ᱠᱚ ᱱᱚᱜᱼᱚ ᱱᱚᱝᱠᱟ ᱦᱮᱱᱟᱜᱼᱟ, ᱟᱹᱰᱤ ᱪᱮᱦᱨᱟ ᱵᱩᱡᱷᱟᱹᱜ ᱠᱟᱱᱟ᱾ ᱛᱚ ᱢᱤᱫᱴᱟᱝ ᱥᱤᱱᱮᱢᱮᱴᱤᱠ ᱟᱯᱮ ᱮᱱᱡᱚᱭ ᱯᱮ ᱛᱟᱵᱚᱱ, ᱦᱮᱸ ᱪᱮ᱾ ᱛᱚ ᱜᱟᱭᱤᱡᱽ, ᱞᱟᱛᱟᱨ ᱥᱮᱫ ᱠᱷᱚᱱᱟᱜ ᱞᱮ ᱨᱟᱠᱟᱵ ᱮᱱᱟ ᱛᱟᱵᱚᱱ ᱟᱨ ᱱᱤᱛᱚᱜ ᱩᱴᱷᱟᱹᱣ ᱦᱩᱭᱩᱜᱼᱟ᱾ ᱟᱨ ᱰᱮᱢ ᱢᱟᱯᱮ ᱧᱮᱞ ᱠᱮᱜᱼᱟ ᱚᱠᱟ ᱞᱮᱠᱟᱱᱟ, ᱮᱱᱡᱚᱭ ᱠᱮᱜᱼᱟ ᱪᱮ ᱵᱟᱝᱟ? ᱟᱨ ᱡᱟᱦᱟᱸᱭ ᱠᱚ ᱡᱩᱫᱤ ᱵᱟᱯᱮ ᱧᱮᱞ ᱟᱠᱟᱫ, ᱧᱮᱞ ᱤᱫᱤ ᱯᱮ᱾ ᱟᱨ 1 ᱛᱟᱹᱨᱤᱠᱷ ᱦᱤᱡᱩᱜ ᱯᱮ ᱱᱤᱭᱩ ᱤᱭᱟᱨ ᱨᱮ ᱟᱨ ᱮᱱᱡᱚᱭ ᱯᱮ᱾ ᱟᱹᱰᱤ ᱦᱚᱲ ᱠᱚ ᱦᱤᱡᱩᱜᱼᱟ, ᱟᱞᱮ ᱦᱚᱸᱞᱮ ᱦᱮᱡ ᱵᱟᱲᱟ ᱟᱠᱟᱱᱟ᱾ ᱱᱚᱣᱟ ᱰᱮᱢ ᱠᱚᱨᱮᱱᱟᱜ ᱫᱟᱜ ᱠᱚᱫᱚ ᱩᱱ ᱡᱚᱠᱷᱟᱡ ᱫᱚ ᱚᱴᱟᱝ ᱪᱟᱵᱟ ᱠᱚᱜᱼᱟ, ᱢᱟᱱᱮ ᱪᱟᱵᱟ ᱠᱚᱜᱼᱟ, ᱟᱸᱡᱮᱫ ᱪᱟᱵᱟ ᱠᱚᱜᱼᱟ᱾ ᱟᱨ ᱦᱟᱱᱟ ᱥᱟᱭᱤᱰ ᱠᱚᱨᱮ ᱫᱚ ᱱᱟᱦᱟᱜ ᱦᱟᱱᱛᱮ ᱡᱟᱦᱟᱸ ᱦᱚᱨ ᱥᱟᱭᱤᱰ ᱫᱷᱟᱨᱟ, ᱚᱱᱛᱮ ᱢᱟ ᱛᱚᱦᱚᱸ ᱟᱸᱡᱮᱫ ᱠᱚᱜᱼᱟ, ᱚᱱᱟ ᱫᱟᱨᱮ ᱠᱚ ᱵᱟᱭ ᱧᱮᱞᱚᱜ ᱠᱟᱱᱟ, ᱛᱚ ᱫᱟᱨᱮ ᱠᱚ ᱦᱟᱱᱛᱮ ᱫᱷᱟᱨᱟ ᱨᱟᱭᱤᱴ ᱥᱟᱭᱤᱰ ᱥᱮᱫ᱾ ᱛᱚ ᱚᱱᱛᱮ ᱫᱚ ᱟᱨᱦᱚᱸ ᱟᱸᱡᱮᱫ ᱠᱚᱜᱼᱟ᱾ ᱚᱱᱟ ᱡᱟᱭᱜᱟ ᱠᱚᱨᱮ ᱜᱚᱴᱟ ᱰᱮᱢ ᱵᱷᱤᱛᱨᱤ ᱠᱚᱨᱮ ᱠᱚ ᱤᱭᱟᱹᱭ ᱛᱟᱦᱮᱱ, ᱯᱟᱨᱴᱤ ᱠᱚ, ᱢᱟᱱᱮ ᱯᱤᱠᱱᱤᱠ ᱟᱠᱚ ᱛᱟᱦᱮᱱ᱾ ᱟᱨ ᱛᱚ ᱟᱹᱞᱤᱧ ᱱᱤᱛᱚᱜ ᱞᱤᱧ ᱨᱩᱣᱟᱹᱲᱟ, ᱵᱟᱭᱤᱠ ᱦᱚᱸ ᱱᱤᱛᱚᱜ ᱤᱧ ᱟᱹᱜᱩ ᱠᱮᱜᱼᱟ ᱛᱟᱵᱚᱱ, ᱦᱟᱱᱛᱮ ᱨᱮ ᱛᱟᱦᱮᱱ ᱵᱟᱭᱤᱠ ᱤᱧ ᱵᱟᱹᱜᱤ ᱞᱮᱜᱼᱟ᱾ ᱛᱚ ᱱᱩᱭ ᱛᱟᱹᱞᱤᱧ ᱵᱟᱪᱪᱟ ᱛᱟᱲᱟᱢ ᱛᱮ ᱞᱟᱸᱜᱟᱭᱮᱱᱟᱭ, ᱟᱨ ᱤᱧ ᱦᱚᱸ ᱞᱟᱸᱜᱟ ᱫᱷᱟᱨᱟᱧ ᱵᱩᱡᱷᱟᱹᱣ ᱠᱮᱜᱼᱟ᱾ ᱮᱠᱪᱩᱭᱮᱞᱤ 2 ᱠᱤᱞᱳᱢᱤᱴᱟᱨ ᱜᱟᱱ ᱦᱩᱭᱩᱜᱼᱟ, ᱪᱮ ᱟᱨᱦᱚᱸ ᱡᱤᱞᱤᱧᱚᱜᱼᱟ, ᱛᱚ ᱩᱱᱟᱹᱜ ᱜᱷᱟᱹᱲᱤᱡ ᱛᱟᱲᱟᱢ ᱞᱟᱸᱜᱟ ᱜᱮ ᱵᱩᱡᱷᱟᱹᱣ ᱮᱱᱟ᱾ ᱟᱫᱚᱧ ᱢᱮᱛᱟ ᱫᱮᱭᱟ, "ᱟᱢ ᱫᱩᱲᱩᱵ ᱦᱟᱛᱟᱲᱚᱜ ᱢᱮ, ᱤᱧ ᱵᱟᱭᱤᱠ ᱤᱧ ᱟᱹᱜᱩᱭᱟ᱾" ᱛᱚ ᱱᱩᱭ ᱛᱟᱹᱞᱤᱧ ᱮᱠᱞᱟᱜ ᱠᱟᱱᱟ, ᱦᱮᱡ ᱠᱟᱛᱮᱧ ᱠᱩᱞᱤᱭᱮ ᱠᱟᱱᱟ ᱛᱟᱦᱮᱱ᱾ ᱟᱪᱪᱷᱟ ᱴᱷᱤᱠ ᱟᱪᱷᱮ, ᱪᱮᱫ ᱦᱚᱸ ᱵᱟᱝ ᱠᱟᱱᱟ, ᱪᱚᱞᱚ ᱟᱹᱞᱤᱧ ᱞᱤᱧ ᱪᱟᱞᱟᱜᱼᱟ ᱚᱱᱛᱮ᱾ ᱚᱱᱛᱮ ᱨᱮ ᱢᱤᱫᱴᱮᱱ ᱦᱟᱸᱜ ᱯᱤᱠᱪᱟᱨ ᱠᱞᱤᱠ ᱦᱩᱭᱩᱜᱼᱟ, ᱤᱭᱟᱹ ᱵᱟᱠᱷᱟᱨ, ᱪᱮᱫ ᱠᱚ ᱢᱮᱛᱟᱜᱟᱜᱼᱟ, ᱛᱷᱟᱢᱵᱽᱱᱮᱞ ᱵᱟᱠᱷᱟᱨ᱾ ᱟᱨ ᱞᱤᱧ ᱩᱴᱷᱟᱹᱜᱼᱟ ᱚᱱᱛᱮ᱾ ᱛᱚ ᱟᱨ ᱟᱠᱚ ᱟᱹᱛᱩ ᱨᱮ ᱦᱟᱸᱜ, ᱵᱟᱹᱵᱩ ᱛᱟᱠᱚ ᱟᱹᱛᱩ ᱨᱮ ᱤᱭᱟᱹ ᱦᱚᱸ ᱦᱩᱭᱩᱜ ᱠᱟᱱᱟ, ᱪᱮᱫ ᱠᱚ ᱢᱮᱛᱟᱜᱟᱜᱼᱟ, ᱥᱚᱨᱦᱟᱭ᱾ ᱛᱚ ᱫᱷᱤᱱᱟᱹᱝ ᱱᱟᱦᱟᱜ ᱯᱟᱞᱮ ᱛᱟᱦᱮᱸ ᱦᱩᱭᱩᱜ ᱠᱷᱟᱱ, ᱰᱟᱹᱝᱨᱤ ᱠᱷᱩᱱᱴᱟᱹᱣ ᱠᱚ ᱫᱮᱠᱷᱟᱣ ᱫᱟᱲᱮᱭᱟᱯᱮᱭᱟᱹᱧ, ᱟᱨ ᱵᱟᱝᱠᱷᱟᱱ ᱫᱚ ᱱᱟᱦᱟᱜ ᱵᱟᱝᱟ᱾ ᱛᱚ ᱫᱮᱞᱟ, ᱱᱤᱛᱚᱜ ᱫᱚ ᱱᱚᱰᱮ ᱠᱷᱚᱱᱟᱜ ᱩᱴᱷᱟᱹᱣ ᱦᱩᱭᱩᱜᱼᱟ᱾ ᱵᱟᱭ ᱜᱟᱱ ᱠᱟᱱᱟ᱾ ᱟᱪᱪᱷᱟ, ᱜᱟᱱᱚᱜ ᱠᱟᱱᱟ᱾ ᱢᱟ ᱞᱟᱸᱫᱟ ᱧᱚᱜ ᱢᱮ ᱛᱟᱞᱟᱝ᱾ ᱯᱷᱟᱭᱱᱟᱞᱤ ᱛᱟᱵᱚᱱ ᱦᱟᱱᱛᱮ ᱠᱷᱚᱱᱟᱜ ᱨᱩᱣᱟᱹᱲ ᱦᱮᱡ ᱮᱱᱟ ᱟᱨ ᱱᱤᱛᱚᱜ ᱫᱚ ᱢᱚᱱᱮ ᱦᱩᱭᱱᱟ ᱡᱷᱟᱞᱢᱩᱰᱤ ᱡᱚᱢ, ᱡᱷᱟᱞᱢᱩᱰᱤ ᱡᱚᱢ ᱞᱮ ᱪᱟᱞᱟᱜ ᱠᱟᱱᱟ ᱱᱟᱦᱟᱜ᱾ ᱟᱨ ᱱᱚᱣᱟ ᱮᱨᱤᱭᱟ ᱢᱟᱯᱮ ᱴᱷᱤᱠᱟᱹ ᱟᱠᱟᱫ ᱜᱮᱭᱟ, ᱛᱚ ᱚᱸᱰᱮ ᱥᱟᱢᱱᱟ ᱨᱮ ᱱᱟᱦᱟᱜ ᱦᱮᱱᱟᱜᱼᱟ ᱫᱚᱠᱟᱱ, ᱛᱚ ᱚᱸᱰᱮ ᱠᱷᱚᱱᱟᱜ ᱞᱮ ᱠᱤᱨᱤᱧ ᱟᱹᱜᱩᱭᱟ ᱟᱨ ᱚᱱᱛᱮ ᱱᱟᱦᱟᱜ ᱯᱟᱨᱴᱤ ᱦᱩᱭᱩᱜᱼᱟ᱾ ᱛᱚ ᱱᱤᱛᱚᱜ ᱫᱚ ᱱᱚᱣᱟ ᱞᱟᱹᱜᱤᱫ ᱜᱮ ᱱᱟᱦᱟᱜ ᱱᱚᱛᱮ ᱨᱮ ᱡᱚᱛᱚ ᱦᱚᱲ ᱠᱚ ᱦᱮᱱᱟᱜ ᱠᱚᱣᱟ ᱟᱨ ᱟᱹᱰᱤ ᱰᱮᱧᱡᱟᱨ ᱥᱮᱞᱤᱝ ᱦᱚᱸ ᱪᱟᱹᱞᱩ ᱟᱠᱟᱱᱟ᱾ ᱛᱚ ᱟᱞᱮ ᱦᱚᱸ ᱞᱮ ᱥᱮᱱᱚᱜ ᱠᱟᱱᱟ ᱟᱨ ᱞᱮ ᱡᱚᱢ ᱟᱹᱜᱩ ᱧᱚᱜᱟ᱾ ᱛᱚ ᱟᱯᱮ ᱛᱟᱵᱚᱱ ᱞᱟᱭᱤᱱ ᱨᱮ ᱛᱟᱦᱮᱱ ᱯᱮ᱾